ᱵᱚᱦᱩᱛ ᱦᱚᱲ ᱠᱚ ᱢᱮᱱᱫᱟ ᱵᱚᱞᱮ ᱦᱟᱺᱰᱤ ᱧᱩ ᱫᱚ ᱵᱟᱢ ᱨᱚᱠᱟᱣ ᱫᱟᱲᱮᱭᱟᱞᱮᱭᱟ ᱥᱮ ᱦᱟᱱᱟ ᱵᱟᱢ ᱨᱚᱠᱟᱣ ᱫᱟᱲᱮᱭᱟᱞᱮᱭᱟ᱾ ᱪᱟᱞᱟᱣ ᱠᱟᱛᱮ ᱫᱚ ᱟᱯᱮ ᱚᱲᱟᱜ ᱨᱮᱫᱚ ᱚᱠᱚᱭ ᱦᱚᱸ ᱵᱟᱠᱚ ᱨᱚᱠᱟᱣ ᱯᱮᱭᱟ, ᱞᱮᱠᱤᱱ ᱮᱠ ᱨᱟᱭ ᱟᱨ ᱥᱮ ᱮᱠ ᱢᱤᱫᱴᱟᱝ ᱡᱟᱜᱽᱨᱩᱠᱛᱟ ᱚᱵᱷᱤᱭᱟᱱ ᱛᱚ ᱦᱟᱢ ᱞᱳᱜ ᱪᱟᱞᱟ ᱦᱤ ᱥᱟᱠᱛᱮ ᱦᱮᱸ ᱱᱟ᱾ ᱡᱟᱛᱨᱟ ᱵᱚᱱᱫ ᱠᱷᱟᱹᱛᱤᱨ ᱛᱮ ᱥᱩᱨᱮᱥ ᱢᱩᱨᱢᱩ ᱫᱷᱟᱢᱠᱤ ᱠᱚ ᱮᱢᱟᱣᱟᱭ ᱠᱟᱱᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱛᱟᱦᱮᱱᱟ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱥᱳᱥᱟᱞ ᱢᱤᱰᱤᱭᱟ ᱨᱮᱱᱟᱜ ᱦᱟᱨᱮᱠ ᱯᱞᱮᱴᱯᱷᱚᱨᱢ ᱨᱮ ᱥᱤᱨᱤᱯ ᱱᱤᱛᱚᱜ ᱢᱤᱫᱴᱮᱡ ᱜᱮ ᱪᱟᱨᱪᱟ ᱢᱮᱱᱟᱜᱼᱟ, ᱟᱨ ᱚᱱᱟ ᱪᱟᱨᱪᱟ ᱫᱚ ᱦᱩᱭᱩᱜ ᱠᱟᱱᱟ ᱡᱟᱛᱨᱟ ᱯᱨᱳᱜᱨᱟᱢ ᱭᱟᱱᱤ ᱱᱟᱭᱤᱴ ᱫᱷᱟᱢᱟᱠᱟ᱾ ᱜᱟᱛᱮ ᱠᱚ, ᱱᱚᱣᱟ ᱡᱟᱦᱟᱸ ᱠᱷᱚᱵᱚᱨ ᱯᱷᱟᱹᱭᱞᱟᱹᱣ ᱠᱟᱱᱟ ᱠᱤ ᱡᱟᱛᱨᱟ ᱯᱨᱳᱜᱨᱟᱢ ᱵᱚᱱᱫᱚᱜᱼᱟ, ᱱᱚᱣᱟ ᱤᱫᱤ ᱠᱟᱛᱮ ᱟᱭᱢᱟ ᱜᱟᱱ ᱦᱚᱲ ᱫᱩᱠ ᱯᱚᱦᱚᱸᱪᱟᱣ ᱟᱠᱟᱫ ᱠᱚᱣᱟ, ᱟᱨ ᱟᱭᱢᱟ ᱜᱟᱱ ᱦᱚᱲ ᱫᱚ ᱱᱚᱣᱟ ᱦᱚᱸᱠᱚ ᱢᱮᱱ ᱮᱫᱟ ᱠᱤ ᱥᱟᱹᱦᱤ ᱜᱮ ᱦᱩᱭᱩᱜᱼᱟ᱾ ᱜᱟᱛᱮ ᱠᱚ, ᱪᱮᱫᱟᱜ ᱥᱮ ᱡᱟᱦᱟᱸᱭ ᱦᱚᱲ ᱱᱚᱣᱟ ᱨᱮᱱᱟᱜ ᱨᱤᱭᱮᱞᱤᱴᱤ ᱠᱚ ᱵᱟᱲᱟᱭᱟ, ᱩᱱᱠᱩ ᱫᱚᱠᱚ ᱢᱮᱱ ᱮᱫᱟ ᱠᱤ ᱱᱚᱣᱟ ᱫᱚ ᱵᱚᱱᱫ ᱞᱮᱱᱠᱷᱟᱱ ᱜᱮ ᱴᱷᱤᱠ ᱛᱟᱦᱮᱱᱟ᱾ ᱡᱟᱛᱨᱟ ᱯᱨᱳᱜᱨᱟᱢ ᱱᱟᱭᱤᱴ ᱨᱮ ᱵᱟᱝ ᱦᱩᱭ ᱠᱟᱛᱮ ᱫᱤᱱ ᱨᱮ ᱦᱩᱭ ᱞᱮᱱᱠᱷᱟᱱ ᱱᱚᱣᱟ ᱜᱮ ᱴᱷᱤᱠ ᱛᱟᱦᱮᱱᱟ᱾ ᱟᱭᱢᱟ ᱜᱟᱱ ᱦᱚᱲᱟᱜ ᱚᱯᱤᱱᱤᱭᱚᱱ ᱱᱚᱝᱠᱟ ᱢᱮᱱᱟᱜᱼᱟ᱾ ᱜᱟᱛᱮ ᱠᱚ, ᱱᱚᱣᱟ ᱡᱟᱦᱟᱸ ᱱᱤᱛᱚᱜ ᱪᱟᱞᱟᱜ ᱠᱟᱱᱟ, ᱱᱚᱣᱟ ᱵᱟᱨᱮᱛᱮ ᱯᱨᱚᱯᱷᱮᱥᱚᱨ ᱨᱚᱡᱽᱱᱤ ᱢᱩᱨᱢᱩ ᱪᱮᱫ ᱮ ᱢᱮᱱ ᱠᱟᱜᱼᱟ, ᱜᱟᱛᱮ ᱠᱚ, ᱚᱱᱟ ᱛᱷᱚᱲᱟ ᱥᱟ ᱪᱷᱳᱴᱟ ᱥᱟ ᱵᱷᱤᱰᱤᱭᱳ ᱠᱞᱤᱯ ᱧᱮᱞ ᱞᱮ ᱛᱟᱵᱚᱱ ᱯᱮ᱾ ᱟᱥᱚᱞ ᱠᱟᱛᱷᱟ ᱫᱚ ᱪᱮᱫ ᱦᱩᱭᱩᱜ ᱠᱟᱱᱟ, ᱥᱩᱨᱮᱥ ᱢᱩᱨᱢᱩᱣᱟᱜ ᱵᱷᱤᱰᱤᱭᱳ ᱧᱮᱞᱛᱮ ᱛᱷᱚᱲᱟ ᱜᱟᱱ ᱨᱟᱹᱥᱠᱟᱹ ᱧᱚᱜ ᱤᱧ ᱜᱟᱛᱮ ᱠᱚ, ᱟᱸᱡᱚᱢ ᱠᱮᱫ ᱛᱟᱵᱚᱱᱟᱯᱮ ᱯᱨᱚᱯᱷᱮᱥᱚᱨ ᱨᱚᱡᱽᱱᱤ ᱢᱩᱨᱢᱩᱣᱟᱜ ᱥᱴᱮᱴᱢᱮᱱᱴ᱾ ᱜᱟᱛᱮ ᱠᱚ, ᱱᱩᱭ ᱫᱚ ᱟᱵᱚᱣᱟᱜ ᱥᱚᱢᱟᱡᱽ ᱠᱮ ᱵᱟᱨᱮ ᱛᱮ ᱦᱟᱢᱮᱥᱟ ᱢᱚᱡᱽ ᱢᱚᱡᱽ ᱠᱟᱛᱷᱟ ᱨᱚᱲ ᱛᱮᱜᱮ ᱦᱮᱱᱟᱭᱟ ᱟᱨ ᱦᱟᱢᱮᱥᱟᱭ ᱛᱟᱦᱮᱱᱟ᱾ ᱜᱟᱛᱮ ᱠᱚ, ᱱᱤᱛᱚᱜ ᱡᱟᱦᱟᱸ ᱢᱮᱱᱟᱭᱟ ᱥᱩᱨᱮᱥ ᱢᱩᱨᱢᱩ ᱫᱟᱫᱟ, ᱟᱭᱢᱟ ᱞᱮᱠᱟᱱᱟᱜ ᱫᱷᱟᱢᱠᱤ ᱠᱚ ᱮᱢᱟᱣᱟᱭ ᱠᱟᱱᱟ ᱠᱤ ᱟᱢ ᱫᱚ ᱪᱤᱞᱤ ᱠᱟᱱᱟᱢ, ᱥᱳᱥᱟᱞ ᱣᱟᱨᱠᱟᱨ ᱠᱟᱱᱟᱢ, ᱟᱵᱚᱣᱟᱜ ᱥᱚᱢᱟᱡᱽ ᱥᱩᱫᱷᱨᱟᱹᱣ ᱞᱟᱹᱜᱤᱫ ᱮᱢ ᱦᱮᱡ ᱟᱠᱟᱱᱟ᱾ ᱟᱭᱢᱟ ᱞᱮᱠᱟᱱᱟᱜ ᱠᱟᱛᱷᱟ ᱩᱱᱤ ᱠᱚ ᱴᱨᱚᱞ ᱮ ᱠᱟᱱᱟ᱾ ᱞᱮᱠᱤᱱ ᱥᱟᱹᱨᱤ ᱠᱟᱛᱷᱟ ᱫᱚ ᱱᱚᱣᱟ ᱠᱟᱱ ᱜᱮᱭᱟ ᱜᱟᱛᱮ ᱠᱚ, ᱠᱤ ᱠᱳᱭ ᱵᱷᱤ ᱥᱟᱱᱛᱷᱟᱞ ᱢᱤᱫᱴᱮᱡ ᱞᱟᱲᱠᱟ ᱢᱮᱱᱟᱭᱟ ᱡᱟᱦᱟᱸ ᱫᱚ ᱠᱮᱢᱯᱮᱱ ᱪᱟᱞᱟᱣ ᱞᱟᱹᱜᱤᱫ ᱦᱤᱢᱢᱚᱛ ᱠᱮᱫᱟ, ᱤᱱ ᱢᱟᱨᱟᱝ ᱠᱮᱢᱯᱮᱱ ᱪᱟᱞᱟᱣ ᱞᱟᱹᱜᱤᱫ ᱦᱤᱢᱢᱚᱛ ᱠᱮᱫᱟ᱾ ᱛᱤᱦᱤᱧ SDO ᱴᱷᱮᱡ ᱧᱟᱯᱟᱢ ᱠᱟᱱᱟ, DC ᱴᱷᱮᱡ ᱧᱟᱯᱟᱢ ᱠᱟᱱᱟ, ᱱᱚᱰᱮ ᱦᱟᱹᱵᱤᱡ ᱨᱟᱡᱽᱯᱟᱞ ᱴᱷᱮᱡ ᱧᱟᱯᱟᱢ ᱠᱟᱛᱮ ᱜᱮᱭᱟᱯᱚᱱ ᱮ ᱮᱢ ᱪᱩᱠᱟᱹᱣ ᱠᱟᱫᱮᱭᱟ᱾ ᱜᱟᱛᱮ ᱠᱚ, ᱱᱩᱭ ᱫᱚ ᱡᱟᱦᱟᱱᱟᱜ ᱜᱮ ᱪᱮᱠᱟᱭᱮᱫᱟᱭ, ᱥᱚᱝᱵᱤᱫᱷᱟᱱᱤᱠ ᱛᱟᱹᱨᱤᱠᱮ ᱛᱮ ᱪᱮᱠᱟᱭᱮᱫᱟᱭ᱾ ᱟᱭᱢᱟ ᱜᱟᱱ ᱦᱚᱲ ᱫᱚ ᱟᱭᱢᱟ ᱜᱟᱱ ᱫᱩᱠ ᱠᱚ ᱵᱩᱡᱷᱟᱹᱣ ᱠᱟᱜᱼᱟ, ᱢᱮᱱ ᱫᱟᱠᱚ ᱟᱞᱮ ᱫᱚ ᱦᱟᱺᱰᱤ ᱧᱩ ᱵᱟᱞᱮ ᱵᱟᱹᱜᱤ ᱫᱟᱲᱮᱭᱟᱜᱼᱟ, ᱥᱮ ᱡᱟᱛᱨᱟ ᱯᱨᱳᱜᱨᱟᱢ ᱵᱟᱝ ᱵᱚᱱᱫᱚᱜ ᱪᱟᱹᱦᱤ᱾ ᱵᱷᱟᱭ, ᱱᱚᱣᱟ ᱫᱚ ᱟᱯᱮᱭᱟᱜ ᱚᱯᱤᱱᱤᱭᱚᱱ ᱠᱟᱱᱟ᱾ ᱟᱢ ᱦᱟᱺᱰᱤ ᱧᱩ ᱠᱟᱛᱮ ᱟᱢᱟᱜ ᱯᱷᱮᱯᱷᱲᱟᱢ ᱠᱷᱟᱨᱟᱯ ᱛᱟᱢᱟ ᱥᱮ ᱟᱢᱟᱜ ᱯᱩᱨᱟᱹ ᱡᱤᱱᱫᱮᱜᱤᱢ ᱪᱟᱵᱟᱭ ᱛᱟᱢᱟ, ᱱᱚᱣᱟ ᱫᱚ ᱟᱢᱟᱜ ᱯᱟᱨᱥᱚᱱᱟᱞ ᱢᱮᱴᱟᱨ ᱠᱟᱱᱟ᱾ ᱞᱮᱠᱤᱱ ᱡᱟᱦᱟᱸᱭ ᱥᱚᱢᱟᱡᱽ ᱨᱮᱱ ᱦᱚᱲ ᱠᱟᱱᱟᱭ, ᱥᱚᱢᱟᱡᱽ ᱵᱟᱨᱮᱛᱮ ᱥᱚᱪ ᱫᱟᱭ, ᱥᱟᱱᱛᱟᱞ ᱥᱚᱢᱟᱡᱽ ᱵᱟᱨᱮᱛᱮ ᱥᱚᱪ ᱫᱟᱭ, ᱥᱟᱱᱛᱟᱞ ᱥᱚᱢᱟᱡᱽ ᱨᱮᱱ ᱡᱟᱦᱟᱸ ᱛᱤᱱᱟᱹᱜ ᱭᱩᱣᱟ ᱢᱮᱱᱟᱜ ᱠᱚᱣᱟ ᱩᱱᱠᱩ ᱞᱟᱦᱟ ᱥᱮᱫ ᱪᱤᱠᱟ ᱛᱮᱠᱚ ᱵᱟᱲᱦᱟᱜᱼᱟ, ᱱᱚᱣᱟ ᱵᱟᱨᱮᱛᱮ ᱥᱚᱪ ᱫᱟᱭ, ᱛᱚ ᱩᱱᱤ ᱫᱚ ᱨᱚᱲ ᱜᱮᱭᱟ ᱛᱚ᱾ ᱵᱟᱹᱠᱤ ᱵᱟᱢ ᱵᱚᱱᱫ ᱪᱟᱢ ᱵᱚᱱᱫ, ᱱᱚᱣᱟ ᱫᱚ ᱟᱢᱟᱜ ᱢᱤᱫᱴᱮᱡ ᱢᱟᱨᱡᱤ ᱦᱚᱸ ᱦᱩᱭ ᱫᱟᱲᱮᱭᱟᱜᱼᱟ᱾ ᱪᱮᱫᱟᱜ ᱥᱮ ᱛᱤᱦᱤᱧ ᱟᱭᱢᱟ ᱜᱟᱱ ᱡᱟᱭᱜᱟ ᱨᱮ ᱦᱟᱺᱰᱤ ᱢᱮᱱᱟᱜᱼᱟ ᱵᱮᱱ ᱜᱮᱭᱟ, ᱞᱮᱠᱤᱱ ᱯᱷᱤᱨ ᱵᱷᱤ ᱦᱚᱲ ᱦᱟᱺᱰᱤ ᱠᱚ ᱧᱩᱭᱮᱫ ᱜᱮᱭᱟ᱾ ᱚᱱᱟᱛᱮ ᱦᱳ ᱥᱟᱠᱛᱟ ᱦᱮ ᱠᱤ ᱟᱢ ᱫᱚ ᱵᱟᱢ ᱵᱚᱱᱫ ᱠᱷᱟᱱ ᱫᱚ ᱟᱢᱟᱜ ᱚᱱᱟ ᱫᱚ ᱯᱟᱨᱥᱚᱱᱟᱞ ᱢᱮᱴᱟᱨ ᱠᱟᱱᱟ᱾ ᱜᱟᱛᱮ ᱠᱚ, ᱛᱤᱦᱤᱧ ᱡᱟᱛᱨᱟ ᱯᱨᱳᱜᱨᱟᱢ ᱥᱮ ᱱᱟᱭᱤᱴ ᱫᱷᱟᱢᱟᱠᱟ ᱠᱮ ᱠᱟᱨᱚᱱ ᱟᱭᱢᱟ ᱜᱟᱱ ᱚᱱᱠᱟᱱᱟᱜ ᱜᱷᱟᱴᱱᱟ ᱦᱩᱭᱩᱜ ᱠᱟᱱᱟ, ᱡᱟᱦᱟᱸ ᱜᱷᱟᱴᱱᱟ ᱫᱚ ᱵᱟᱝ ᱦᱩᱭᱩᱜ ᱪᱟᱹᱦᱤ᱾ ᱛᱤᱦᱤᱧ ᱧᱩᱛ ᱧᱤᱫᱟᱹ ᱨᱮ ᱚᱱᱠᱟᱱᱟᱜ ᱜᱷᱟᱴᱱᱟ ᱦᱩᱭᱩᱜ ᱠᱟᱱᱟ, ᱡᱟᱦᱟᱸ ᱫᱚ ᱱᱤᱛᱚᱜ ᱱᱚᱣᱟ ᱥᱳᱥᱟᱞ ᱢᱤᱰᱤᱭᱟ ᱯᱞᱟᱴᱯᱷᱚᱨᱢ ᱨᱮ ᱞᱟᱹᱭ ᱛᱮᱦᱚᱸ ᱞᱟᱡᱟᱣ ᱵᱩᱡᱷᱟᱹᱜᱼᱟ᱾ ᱛᱚ ᱚᱱᱟᱛᱮ ᱜᱟᱛᱮ ᱠᱚ, ᱱᱚᱣᱟ ᱡᱟᱛᱨᱟ ᱱᱟᱭᱤᱴ ᱨᱮ ᱵᱟᱝ ᱦᱩᱭ ᱠᱟᱛᱮ ᱟᱜᱟᱨ ᱰᱮ ᱨᱮ ᱥᱤᱯᱷᱴ ᱮᱱᱟ ᱢᱮᱱᱠᱷᱟᱱ ᱛᱚ ᱡᱟᱫᱟ ᱢᱚᱡᱽ ᱛᱟᱦᱮᱸ ᱠᱚᱜᱼᱟ᱾ ᱪᱮᱫᱟᱜ ᱥᱮ ᱩᱱ ᱴᱟᱭᱤᱢ ᱨᱮᱫᱚ ᱟᱭᱢᱟ ᱜᱟᱱ ᱦᱚᱲ ᱠᱚ ᱯᱳᱸᱣᱪᱷᱟᱣ ᱠᱚᱜ ᱜᱮᱭᱟ ᱚᱱᱠᱟ ᱜᱮ, ᱞᱮᱠᱤᱱ ᱡᱟᱦᱟᱸ ᱱᱩᱠᱩ ᱡᱟᱛᱨᱟ ᱯᱟᱨᱴᱤ ᱢᱮᱱᱟᱜ ᱠᱚᱣᱟ, ᱱᱩᱠᱩᱣᱟᱜ ᱫᱚ ᱥᱤᱨᱯ ᱢᱤᱫᱴᱮᱡ ᱜᱮ ᱨᱟᱴ ᱠᱚ ᱞᱟᱜᱟᱣ ᱠᱟᱜᱼᱟ ᱠᱤ ᱱᱟᱭᱤᱴ ᱨᱮ ᱱᱟᱭᱤᱴ ᱯᱨᱳᱜᱨᱟᱢ ᱦᱩᱭᱩᱜᱼᱟ, ᱰᱮ ᱨᱮᱫᱚ ᱵᱟᱝ ᱦᱩᱭ ᱫᱟᱲᱮᱭᱟᱜᱼᱟ᱾ ᱛᱚ ᱱᱚᱜᱼᱚᱭ ᱱᱚᱝᱠᱟ ᱠᱚ ᱢᱮᱱ ᱮᱫᱟ ᱜᱟᱛᱮ ᱠᱚ᱾ ᱦᱟᱞᱟᱸᱠᱤ ᱟᱭᱢᱟ ᱜᱟᱱ ᱦᱚᱲᱟᱜ ᱢᱮᱱ ᱢᱮᱱᱟᱜᱼᱟ ᱠᱤ ᱡᱟᱛᱨᱟ ᱯᱨᱳᱜᱨᱟᱢ ᱵᱚᱱᱫ ᱞᱮᱱᱠᱷᱟᱱ ᱪᱮᱫ ᱟᱵᱚᱣᱟᱜ ᱥᱚᱢᱟᱡᱽ ᱥᱩᱫᱷᱨᱟᱹᱜᱼᱟ? ᱪᱮᱫ ᱨᱤᱭᱟᱞᱤᱴᱤ ᱱᱚᱣᱟ ᱠᱟᱱ ᱜᱮᱭᱟ ᱪᱮ ᱟᱵᱚᱣᱟᱜ ᱥᱚᱢᱟᱡᱽ ᱥᱩᱫᱷᱨᱟᱹᱜᱼᱟ? ᱜᱟᱛᱮ ᱠᱚ, ᱱᱚᱣᱟ ᱫᱚ ᱠᱳᱭ ᱜᱟᱨᱮᱱᱴᱤ ᱵᱟᱹᱱᱩᱜᱼᱟ, ᱥᱮ ᱟᱵᱚ ᱫᱚ ᱵᱟᱵᱚᱱ ᱢᱮᱱ ᱫᱟᱲᱮᱭᱟᱜᱼᱟ ᱠᱤ ᱡᱟᱛᱨᱟ ᱯᱨᱳᱜᱨᱟᱢ ᱵᱚᱱᱫ ᱮᱱᱟ ᱢᱮᱱᱠᱷᱟᱱ ᱟᱵᱚᱣᱟᱜ ᱥᱚᱢᱟᱡᱽ ᱞᱟᱦᱟ ᱥᱮᱫ ᱵᱟᱲᱦᱟᱜᱼᱟ ᱥᱮ ᱥᱩᱫᱷᱨᱟᱹᱜᱼᱟ᱾ ᱞᱮᱠᱤᱱ ᱢᱤᱫᱴᱮᱡ ᱟᱵᱚᱣᱟᱜ ᱥᱚᱢᱟᱡᱽ ᱡᱟᱦᱟᱸᱭ ᱵᱟᱹᱲᱤᱡ ᱮᱫᱟ, ᱚᱱᱟ ᱨᱮ ᱢᱤᱫᱴᱮᱡ ᱯᱷᱮᱠᱴᱚᱨ ᱫᱚ ᱡᱟᱛᱨᱟ ᱯᱨᱳᱜᱨᱟᱢ ᱭᱟᱱᱤ ᱱᱟᱭᱤᱴ ᱫᱷᱟᱢᱟᱠᱟ ᱦᱚᱸ ᱠᱟᱱᱟ᱾ ᱦᱟᱺᱰᱤ ᱯᱟᱹᱣᱨᱟᱹ ᱛᱤᱦᱤᱧ ᱧᱩ ᱠᱟᱛᱮ ᱟᱵᱚᱣᱟᱜ ᱥᱚᱢᱟᱡᱽ ᱨᱮ ᱪᱮᱫ ᱞᱮᱠᱟᱱᱟᱜ ᱜᱷᱟᱴᱱᱟ ᱜᱷᱟᱴᱟᱜ ᱠᱟᱱᱟ, ᱟᱵᱚᱨᱮᱱ ᱡᱟᱦᱟᱸᱭ ᱥᱚᱢᱟᱡᱽ ᱨᱮᱱ ᱡᱟᱦᱟᱸ ᱟᱭᱳ ᱦᱚᱲ ᱢᱮᱱᱟᱜ ᱠᱚ, ᱩᱱᱠᱩ ᱥᱟᱶᱛᱮ ᱪᱮᱫ ᱞᱮᱠᱟᱱᱟᱜ ᱜᱷᱟᱴᱱᱟ ᱛᱤᱦᱤᱧ ᱜᱷᱟᱴᱟᱜ ᱠᱟᱱᱟ, ᱟᱵᱚ ᱡᱚᱛᱚ ᱦᱚᱲ ᱱᱚᱣᱟ ᱠᱷᱚᱱ ᱚᱵᱚᱜᱚᱛ ᱢᱮᱱᱟᱜ ᱵᱚᱱᱟ᱾ ᱞᱮᱠᱤᱱ ᱯᱷᱤᱨ ᱵᱷᱤ ᱟᱵᱚ ᱛᱤᱦᱤᱧ ᱦᱟᱺᱰᱤ ᱵᱚᱱ ᱥᱟᱯᱳᱨᱴᱟᱜ ᱠᱟᱱᱟ, ᱯᱷᱤᱨ ᱵᱷᱤ ᱛᱤᱦᱤᱧ ᱟᱵᱚ ᱦᱟᱺᱰᱤ ᱵᱚᱱ ᱯᱨᱚᱢᱳᱴ ᱮᱫᱟ, ᱢᱮᱱ ᱫᱟᱵᱚᱱ ᱠᱤ ᱪᱮᱫᱟᱜ ᱵᱚᱱᱫᱚᱜᱼᱟ, ᱟᱞᱮ ᱫᱚ ᱦᱟᱺᱰᱤ ᱧᱩ ᱵᱟᱞᱮ ᱵᱟᱹᱜᱤ ᱫᱟᱲᱮᱭᱟᱜᱼᱟ᱾ ᱵᱷᱟᱭ, ᱛᱤᱦᱤᱧ ᱟᱵᱚ ᱦᱟᱺᱰᱤ ᱧᱩ ᱪᱟᱠᱠᱟᱨ ᱨᱮ ᱟᱵᱚᱣᱟᱜ ᱡᱟᱦᱟᱸ ᱥᱛᱷᱤᱛᱤ ᱢᱮᱱᱟᱜᱼᱟ, ᱚᱱᱟ ᱨᱮᱱ ᱠᱷᱩᱫ ᱟᱵᱚ ᱡᱤᱢᱢᱮᱣᱟᱨ ᱢᱮᱱᱟᱜ ᱵᱚᱱᱟ᱾ ᱞᱮᱠᱤᱱ ᱟᱵᱚ ᱱᱚᱣᱟ ᱵᱟᱵᱚᱱ ᱮᱠᱥᱮᱯᱴ ᱮᱫᱟ ᱠᱤ ᱡᱟᱦᱟᱸ ᱤᱧ ᱱᱤᱛᱚᱜ ᱤᱧᱟᱹᱜ ᱦᱟᱞᱚᱛ ᱢᱮᱱᱟᱜᱼᱟ, ᱚᱱᱟ ᱨᱮᱱ ᱡᱤᱢᱢᱮᱣᱟᱨ ᱤᱧ ᱢᱤᱱᱟᱹᱧᱟ᱾ ᱪᱮᱫᱟᱜ ᱥᱮ ᱟᱵᱚ ᱫᱚ ᱟᱹᱰᱤ ᱥᱚᱢᱟᱡᱽᱫᱟᱨ ᱵᱚᱱ ᱞᱮᱠᱷᱟᱜ ᱠᱟᱱᱟ ᱠᱷᱩᱫ ᱠᱮ᱾ ᱚᱱᱟ ᱛᱮᱜᱮ ᱛᱤᱦᱤᱧ ᱟᱵᱚᱣᱟᱜ ᱥᱚᱢᱟᱡᱽ ᱥᱮ ᱟᱵᱚ ᱦᱚᱸ ᱵᱟᱵᱚᱱ ᱰᱮᱵᱷᱞᱚᱯ ᱫᱟᱲᱮ ᱠᱟᱫᱟ᱾ ᱛᱤᱦᱤᱧ ᱡᱟᱦᱟᱸ ᱱᱚᱣᱟ ᱥᱩᱨᱮᱥ ᱢᱩᱨᱢᱩ ᱫᱟᱫᱟ ᱡᱟᱦᱟᱸ ᱠᱮᱢᱯᱮᱱ ᱮ ᱪᱟᱞᱟᱣ ᱠᱟᱜ, ᱱᱚᱣᱟ ᱠᱮᱢᱯᱮᱱ ᱪᱟᱞᱟᱣ ᱟᱥᱟᱱ ᱵᱟᱛ ᱫᱚ ᱵᱟᱝ ᱠᱟᱱᱟ᱾ ᱛᱤᱦᱤᱧ ᱩᱱᱟᱹᱜ ᱦᱚᱲ ᱩᱱᱤ ᱮᱜᱮᱱᱥᱴ ᱨᱮᱠᱚ ᱨᱚᱲ ᱮᱫᱟ, ᱩᱱᱟᱹᱜ ᱩᱱᱤ ᱴᱨᱚᱞ ᱨᱮᱱᱟᱜ ᱠᱚ ᱠᱳᱥᱤᱥ ᱮᱫᱟ, ᱱᱚᱣᱟ ᱫᱚ ᱠᱳᱭ ᱟᱥᱟᱱ ᱵᱟᱛ ᱫᱚ ᱵᱟᱝ ᱠᱟᱱᱟ᱾ ᱛᱤᱦᱤᱧ ᱩᱱᱤ ᱵᱟᱨᱮᱛᱮ ᱠᱳᱭ ᱵᱷᱤ ᱜᱟᱞᱟᱛ ᱥᱟᱞᱟᱛ ᱠᱟᱛᱷᱟ ᱟᱢᱮᱢ ᱨᱚᱲᱟ, ᱵᱤᱞᱠᱩᱞᱮᱢ ᱨᱚᱲ ᱫᱟᱲᱮᱭᱟᱜ ᱜᱮᱭᱟ, ᱞᱮᱠᱤᱱ ᱛᱤᱦᱤᱧ ᱩᱱᱤ ᱡᱚ ᱵᱷᱤ ᱪᱤᱡᱮ ᱪᱤᱠᱟᱭᱮᱫᱟ, ᱥᱟᱱᱟᱢ ᱥᱚᱝᱵᱤᱫᱷᱟᱱᱤᱠ ᱛᱟᱹᱨᱤᱠᱮ ᱛᱮ ᱪᱤᱠᱟᱭᱮᱫᱟᱭ᱾ ᱚᱠᱚᱭ ᱦᱚᱲ ᱦᱚᱸ ᱚᱲᱟᱜ ᱨᱮ ᱪᱟᱞᱟᱣ ᱠᱟᱛᱮ ᱥᱮ ᱩᱱᱠᱩ ᱯᱟᱨᱥᱚᱱᱟᱞᱤ ᱩᱱᱠᱩ ᱵᱟᱭ ᱮᱴᱮᱠ ᱠᱟᱜ ᱠᱚᱣᱟ ᱟᱨ ᱵᱟᱭ ᱢᱮᱛᱟᱣ ᱠᱟᱜ ᱠᱚᱣᱟ ᱠᱤ ᱟᱯᱮ ᱱᱚᱣᱟ ᱵᱚᱱᱫ ᱯᱮ, ᱡᱟᱛᱨᱟ ᱯᱨᱳᱜᱨᱟᱢ ᱵᱚᱱᱫ ᱯᱮ᱾ ᱡᱟᱛᱨᱟ ᱯᱨᱳᱜᱨᱟᱢ ᱵᱚᱱᱫᱚᱜ ᱨᱮᱱᱟᱜ ᱥᱟᱱᱟᱢ ᱠᱷᱚᱱ ᱟᱥᱟᱱ ᱛᱟᱹᱨᱤᱠᱟ ᱫᱚ ᱱᱚᱣᱟ ᱠᱟᱱ ᱜᱮᱭᱟ᱾ ᱟᱜᱟᱨ ᱛᱤᱦᱤᱧ ᱟᱵᱚ ᱡᱟᱦᱟᱸ ᱛᱤᱱᱟᱹᱜ ᱜᱮ ᱡᱟᱛᱨᱟ ᱨᱮᱱ ᱫᱚᱨᱥᱚᱠ ᱢᱮᱱᱟᱜ ᱵᱚᱱᱟ, ᱟᱜᱟᱨ ᱟᱵᱚ ᱵᱚᱱ ᱥᱚᱪᱟ ᱠᱤ ᱡᱮ ᱱᱟᱭᱤᱴ ᱨᱮ ᱯᱨᱳᱜᱨᱟᱢ ᱦᱩᱭᱩᱜ ᱠᱷᱟᱱ ᱵᱤᱞᱠᱩᱞ ᱜᱮ ᱵᱟᱞᱮ ᱧᱮᱞᱟ, ᱥᱤᱨᱤᱯ ᱟᱯᱱᱟᱨ ᱚᱲᱟᱜ ᱨᱮᱱ ᱦᱚᱲ ᱵᱚᱱ ᱥᱩᱫᱷᱨᱟᱹᱣ ᱠᱚᱣᱟ, ᱟᱯᱱᱟᱨ ᱠᱷᱩᱫ ᱵᱚᱱ ᱥᱩᱫᱷᱨᱟᱹᱜᱼᱟ, ᱚᱴᱳᱢᱮᱴᱤᱠ ᱡᱟᱛᱨᱟ ᱵᱚᱱᱫ ᱫᱟᱲᱮᱭᱟᱜᱼᱟ ᱜᱟᱛᱮ ᱠᱚ᱾ ᱛᱚ ᱱᱚᱣᱟ ᱠᱮᱢᱯᱮᱱ ᱜᱮ ᱥᱩᱨᱮᱥ ᱢᱩᱨᱢᱩ ᱫᱟᱫᱟ ᱫᱚ ᱪᱟᱞᱟᱣ ᱮᱫᱟ᱾ ᱡᱟᱦᱟᱸ ᱫᱚ ᱢᱤᱫᱴᱮᱡ ᱟᱥᱟᱱ ᱠᱟᱛᱷᱟ ᱫᱚ ᱚᱠᱚᱭ ᱜᱤᱫᱽᱨᱟᱹᱣᱟᱜ ᱠᱷᱮᱞ ᱫᱚ ᱵᱟᱝ ᱠᱟᱱᱟ᱾ ᱞᱮᱠᱤᱱ ᱱᱚᱣᱟ ᱵᱟᱨᱮᱛᱮ ᱟᱭᱢᱟ ᱜᱟᱱ ᱦᱚᱲ ᱟᱭᱢᱟ ᱞᱮᱠᱟ ᱠᱚ ᱥᱚᱪ ᱮᱫᱟ᱾ ᱜᱟᱛᱮ ᱠᱚ, ᱛᱤᱦᱤᱧ ᱟᱯᱮ ᱯᱮ ᱵᱟᱲᱟᱭ ᱜᱮᱭᱟ, ᱟᱵᱚᱣᱟᱜ ᱡᱟᱦᱟᱸ ᱛᱤᱱᱟᱹᱜ ᱡᱟᱛᱨᱟ ᱯᱨᱳᱜᱨᱟᱢ, ᱱᱟᱭᱤᱴ ᱫᱷᱟᱢᱟᱠᱟ ᱨᱮ ᱡᱟᱦᱟᱸ ᱛᱤᱱᱟᱹᱜ ᱜᱷᱚᱴᱱᱟ ᱜᱷᱟᱴᱟᱣ ᱠᱟᱱᱟ, ᱚᱱᱟ ᱫᱚ ᱥᱟᱹᱨᱤ ᱜᱮᱭᱟ ᱠᱤ ᱱᱚᱣᱟ ᱠᱟᱛᱷᱟ ᱠᱤ ᱚᱱᱟ ᱫᱚ ᱟᱥᱟᱢᱟᱡᱤᱠ ᱛᱚᱛᱛᱣᱚ ᱫᱚ ᱦᱟᱨ ᱡᱟᱭᱜᱟ ᱨᱮᱠᱚ ᱛᱟᱦᱮᱱ ᱠᱟᱱᱟ ᱟᱨ ᱩᱱᱠᱩ ᱜᱮ ᱱᱚᱝᱠᱟᱱᱟᱜ ᱜᱷᱚᱴᱱᱟ ᱨᱮᱱᱟᱜ ᱟᱧᱡᱟᱢ ᱠᱚ ᱮᱢᱟᱜ ᱠᱟᱱᱟ, ᱱᱚᱣᱟ ᱠᱟᱛᱷᱟ ᱫᱚ ᱥᱟᱹᱨᱤ ᱜᱮᱭᱟ᱾ ᱞᱮᱠᱤᱱ ᱡᱟᱦᱟᱸ ᱟᱵᱚ ᱵᱚᱱ ᱚᱨᱜᱟᱱᱟᱭᱤᱡᱽ ᱫᱟ, ᱛᱟᱵ ᱛᱚ ᱚᱱᱠᱟᱱᱟᱜ ᱜᱷᱚᱴᱱᱟ ᱨᱮᱱᱟᱜ ᱢᱚᱛᱞᱚᱵ ᱩᱱᱠᱩ ᱚᱵᱥᱚᱨ ᱠᱚ ᱧᱟᱢ ᱫᱟ᱾ ᱛᱚ ᱱᱚᱣᱟ ᱤᱫᱤ ᱠᱟᱛᱮ ᱜᱟᱛᱮ ᱠᱚ ᱟᱭᱢᱟ ᱜᱟᱱ ᱦᱚᱲᱟᱜ ᱟᱭᱢᱟ ᱞᱮᱠᱟ ᱚᱯᱤᱱᱤᱭᱚᱱ ᱢᱮᱱᱟᱜᱼᱟ ᱟᱨ ᱥᱳᱥᱟᱞ ᱢᱤᱰᱤᱭᱟ ᱨᱮ ᱟᱹᱰᱤ ᱡᱟᱹᱥᱛᱤ ᱪᱟᱨᱪᱟ ᱪᱟᱞᱟᱜ ᱠᱟᱱᱟ᱾ ᱞᱮᱠᱤᱱ ᱥᱟᱹᱨᱤ ᱠᱟᱛᱷᱟ ᱫᱚ ᱱᱚᱣᱟ ᱠᱟᱱᱟ ᱠᱤ ᱱᱤᱛᱚᱜ ᱟᱜᱟᱨ ᱱᱚᱝᱠᱟᱱᱟᱜ ᱪᱤᱡᱽ ᱨᱮ ᱢᱤᱫᱴᱮᱡ ᱥᱟᱱᱛᱷᱟᱞ ᱠᱚᱲᱟ ᱟᱵᱚ ᱵᱟᱵᱚᱱ ᱥᱟᱯᱳᱨᱴᱮᱭᱟ, ᱟᱵᱚ ᱩᱱᱤᱭᱟᱜ ᱯᱟᱪᱷ ᱨᱮ ᱵᱟᱵᱚᱱ ᱨᱚᱲᱟ, ᱦᱟᱺᱰᱤ ᱵᱚᱱᱫᱚᱜ ᱵᱟᱝ ᱵᱚᱱᱫᱚᱜ ᱥᱮ ᱚᱠᱚᱭ ᱵᱚᱱᱫᱟ ᱵᱟᱭ ᱵᱚᱱᱫᱟ, ᱡᱟᱛᱨᱟ ᱵᱚᱱᱫᱚᱜ ᱥᱮ ᱵᱟᱝ ᱵᱚᱱᱫᱚᱜ, ᱱᱚᱣᱟ ᱫᱚ ᱚᱠᱚᱭ ᱢᱤᱫᱴᱮᱡ ᱟᱞᱟᱜᱽ ᱪᱤᱡᱽ ᱠᱟᱱᱟ᱾ ᱞᱮᱠᱤᱱ ᱱᱚᱣᱟ ᱠᱟᱛᱷᱟ ᱛᱤᱦᱤᱧ ᱨᱟᱠᱟᱵ ᱠᱟᱱᱟ ᱛᱚ ᱠᱤ ᱡᱟᱛᱨᱟ ᱵᱚᱱᱫᱚᱜ ᱪᱷᱤ᱾ ᱜᱟᱛᱮ ᱠᱚ, ᱱᱚᱣᱟ ᱜᱮ ᱥᱟᱱᱟᱢ ᱠᱷᱚᱱ ᱢᱟᱨᱟᱝ ᱪᱤᱡᱽ ᱠᱟᱱᱟ᱾ ᱟᱨ ᱦᱤᱡᱩᱜ ᱠᱟᱱ ᱴᱟᱭᱤᱢ ᱨᱮ ᱱᱚᱝᱠᱟᱱᱟᱜ ᱢᱤᱫᱴᱮᱡ ᱟᱵᱚ ᱡᱷᱟᱲᱠᱷᱚᱸᱰ ᱥᱚᱨᱠᱟᱨ ᱦᱚᱸ ᱦᱳ ᱥᱟᱠᱛᱟ ᱦᱟᱭ ᱠᱟᱹᱱᱩᱱᱮ ᱵᱟᱱᱟᱣ ᱫᱟᱲᱮᱭᱟᱜᱼᱟ, ᱡᱟᱦᱟᱸ ᱣᱟᱡᱟ ᱛᱮ ᱟᱵᱚᱣᱟᱜ ᱱᱚᱣᱟ ᱱᱤᱛᱚᱜ ᱡᱮ ᱜᱷᱚᱴᱱᱟ ᱜᱷᱟᱴᱟᱜ ᱠᱟᱱᱟ ᱥᱮ ᱱᱤᱛᱚᱜ ᱟᱵᱚᱣᱟᱜ ᱥᱚᱢᱟᱡᱽ ᱠᱮ ᱵᱟᱨᱮ ᱛᱮ ᱛᱤᱦᱤᱧ ᱟᱵᱚᱨᱮᱱ ᱡᱟᱦᱟᱸ ᱛᱤᱱᱟᱹᱜ ᱜᱮ ᱱᱮᱛᱟ ᱢᱮᱱᱟᱜ ᱠᱚᱣᱟ, ᱥᱤᱨᱯ ᱟᱠᱚ ᱵᱟᱨᱮ ᱛᱮᱠᱚ ᱥᱚᱪ ᱫᱟ᱾ ᱟᱵᱚᱣᱟᱜ ᱥᱟᱱᱛᱟᱞ ᱥᱚᱢᱟᱡᱽ ᱠᱮ ᱵᱟᱨᱮ ᱛᱮ ᱚᱠᱚᱭ ᱥᱚᱪ ᱫᱟ? ᱛᱤᱦᱤᱧ ᱟᱜᱟᱨ ᱢᱤᱫᱴᱮᱡ ᱥᱟᱱᱛᱟᱞ ᱥᱚᱢᱟᱡᱽ ᱨᱮ ᱢᱤᱫᱴᱮᱡ ᱚᱱᱠᱟᱱᱤᱡ ᱢᱚᱛᱞᱚᱵ ᱠᱚᱲᱟ ᱜᱤᱫᱽᱨᱟᱹ ᱡᱟᱦᱟᱸᱭ ᱨᱚᱲ ᱠᱮᱫᱟ, ᱢᱮᱱᱠᱷᱟᱱ ᱩᱱᱤ ᱵᱟᱨᱮᱛᱮ ᱜᱟᱞᱟᱛ ᱪᱤᱡᱽ ᱪᱮᱫᱟᱜ ᱯᱮ ᱨᱚᱲ ᱫᱟ? ᱟᱵᱚᱣᱟᱜ ᱥᱚᱢᱟᱡᱽ, ᱟᱵᱚᱣᱟᱜ ᱡᱟᱦᱟᱸ ᱥᱳᱥᱟᱭᱴᱤ ᱢᱮᱱᱟᱜᱼᱟ, ᱚᱱᱟᱨᱮ ᱛᱤᱱᱟᱹᱜ ᱚᱱᱠᱟᱱᱟᱜ ᱪᱤᱡᱽ ᱦᱮᱡ ᱮᱱᱟ ᱡᱟᱦᱟᱸ ᱨᱮ ᱨᱚᱲ ᱪᱟᱹᱦᱤ, ᱚᱸᱰᱮ ᱫᱚ ᱵᱟᱯᱮ ᱨᱚᱲᱮᱫ ᱛᱟᱦᱮᱱᱟ, ᱞᱮᱠᱤᱱ ᱛᱤᱦᱤᱧ ᱨᱚᱲ ᱨᱮᱱᱟᱜ ᱡᱟᱹᱨᱩᱲ ᱵᱟᱹᱱᱩᱜᱼᱟ, ᱛᱚ ᱚᱸᱰᱮ ᱯᱮ ᱨᱚᱲ ᱮᱫᱟ᱾ ᱟᱭᱢᱟ ᱜᱟᱱ ᱦᱚᱲ ᱟᱠᱚᱣᱟᱜ ᱮᱫᱽᱨᱮ ᱠᱚ ᱩᱫᱩᱜ ᱮᱫᱟ ᱠᱤ ᱵᱟᱝ, ᱤᱧ ᱜᱤᱧ ᱥᱟᱹᱦᱤᱭᱟ᱾ ᱱᱚᱣᱟ ᱫᱩᱱᱤᱭᱟᱹ ᱨᱮ ᱡᱟᱦᱟᱸ ᱛᱤᱱᱟᱹᱜ ᱜᱮ ᱜᱮᱭᱟᱱ ᱢᱮᱱᱟᱜᱼᱟ ᱥᱮ ᱡᱟᱦᱟᱸ ᱛᱤᱱᱟᱹᱜ ᱜᱮ ᱜᱮᱭᱟᱱ ᱢᱮᱱᱟᱜᱼᱟ, ᱚᱱᱟ ᱜᱮᱭᱟᱱ ᱠᱷᱚᱱ 0.00% ᱟᱵᱚ ᱴᱷᱮᱱ ᱢᱮᱱᱟᱜᱼᱟ᱾ ᱞᱮᱠᱤᱱ ᱟᱵᱚ ᱫᱚ ᱟᱯᱱᱮ ᱟᱯ ᱨᱮ ᱩᱱᱟᱹᱜ ᱢᱟᱨᱟᱝ ᱜᱮᱭᱟᱱᱤ ᱪᱮᱫᱟᱜ ᱵᱚᱱ ᱞᱮᱠᱷᱟᱜ ᱠᱟᱱᱟ? ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾ ᱟᱯᱮᱭᱟᱜ ᱪᱮᱫ ᱚᱯᱤᱱᱤᱭᱚᱱ ᱢᱮᱱᱟᱜᱼᱟ? ᱥᱩᱨᱮᱥ ᱢᱩᱨᱢᱩ ᱫᱟᱫᱟ ᱤᱱᱟᱹᱜ ᱠᱚ ᱴᱨᱚᱞ ᱫᱮ ᱠᱟᱱᱟ, ᱤᱱᱟᱹᱜ ᱵᱮᱥ ᱵᱟᱹᱲᱤᱡ ᱠᱟᱛᱷᱟ ᱠᱚ ᱨᱚᱲᱟᱭ ᱠᱟᱱᱟ, ᱠᱳᱭ ᱯᱷᱟᱨᱟᱠ ᱵᱟᱹᱱᱩᱜᱼᱟ᱾ ᱢᱮᱱᱟᱠᱚ ᱥᱮ ᱦᱟᱹᱛᱤ ᱟᱜᱟᱨ ᱨᱟᱥᱛᱟ ᱨᱮ ᱛᱟᱲᱟᱢ ᱠᱟᱜ ᱠᱷᱟᱱ ᱥᱮᱛᱟ ᱫᱚᱠᱚ ᱵᱷᱩᱜ ᱜᱮᱭᱟ᱾ ᱟᱨ ᱚᱱᱠᱟ ᱜᱮ ᱦᱩᱭᱩᱜ ᱠᱟᱱᱟ ᱱᱤᱛᱚᱜ ᱜᱟᱛᱮ ᱠᱚ᱾ ᱡᱚ ᱵᱷᱤ ᱩᱱᱤ ᱪᱤᱠᱟᱭᱮᱫᱟᱭ, ᱥᱚᱝᱵᱤᱫᱷᱟᱱᱤᱠ ᱛᱟᱹᱨᱤᱠᱮ ᱛᱮ ᱪᱤᱠᱟᱭᱮᱫᱟᱭ, ᱯᱨᱚᱥᱟᱥᱚᱱᱤᱠ ᱛᱟᱹᱨᱤᱠᱮ ᱛᱮ ᱪᱤᱠᱟᱭᱮᱫᱟᱭ, ᱚᱠᱚᱭ ᱦᱚᱲ ᱰᱟᱭᱨᱮᱠᱴ ᱵᱟᱭ ᱮᱴᱮᱠ ᱠᱟᱜ ᱠᱚᱣᱟ᱾ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱟᱯᱮᱭᱟᱜ ᱪᱮᱫ ᱚᱯᱤᱱᱤᱭᱚᱱ ᱢᱮᱱᱟᱜ ᱛᱟᱯᱮᱭᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱚᱨᱩᱨ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱜᱟᱛᱮ ᱠᱚ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱜᱟᱛᱮ ᱠᱚ, ᱟᱵᱚ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱡᱚᱞᱫᱤ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱱᱚᱰᱮ ᱢᱚᱡᱽ ᱢᱚᱡᱽ ᱱᱚᱝᱠᱟ ᱜᱮ ᱥᱟᱱᱛᱟᱞ ᱥᱚᱢᱟᱡᱽ, ᱥᱟᱱᱛᱷᱟᱞᱤ ᱤᱱᱰᱟᱥᱴᱨᱤ ᱥᱮ ᱟᱭᱢᱟ ᱜᱟᱱ ᱚᱱᱠᱟ ᱢᱤᱥᱴᱤᱨᱤᱭᱟᱥ ᱵᱷᱤᱰᱤᱭᱳ ᱟᱵᱚ ᱱᱚᱣᱟ ᱪᱮᱱᱮᱞ ᱨᱮᱵᱚᱱ ᱧᱮᱞ ᱧᱟᱢᱟ ᱜᱟᱛᱮ ᱠᱚ᱾ ᱛᱤᱦᱤᱧᱟᱜ ᱱᱚᱣᱟ ᱵᱷᱤᱰᱤᱭᱳ ᱫᱚ ᱵᱟᱥ ᱱᱤᱱᱟᱹᱜ ᱜᱮ, ᱧᱟᱯᱟᱢ ᱠᱟᱱᱟ ᱵᱚᱱ ᱟᱨ ᱢᱤᱫᱴᱮᱱ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾